ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱚᱨ ᱵᱟᱵᱟᱣᱟᱜ ᱫᱟᱭᱟᱛᱮ, ᱩᱱᱤᱭᱟᱜ ᱫᱩᱞᱟᱹᱲ ᱛᱮ, ᱟᱨ ᱩᱱᱤ ᱡᱟᱣ ᱦᱤᱞᱳᱜ ᱟᱯᱮ ᱨᱩᱠᱷᱤᱭᱟᱹ ᱟᱨᱮ ᱡᱚᱜᱟᱲ ᱡᱚᱛᱚᱱ ᱠᱟᱜ ᱯᱮ, ᱚᱱᱟ ᱫᱟᱭᱟᱛᱮ ᱟᱹᱰᱤ ᱢᱚᱡᱽ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ᱾ ᱟᱞᱮ ᱴᱤᱢ ᱨᱮᱱ ᱡᱚᱛᱚ ᱢᱚᱡᱽ ᱟᱨ ᱱᱟᱯᱟᱭ ᱜᱮ ᱢᱮᱱᱟᱜ ᱞᱮᱭᱟ᱾ ᱟᱨ ᱩᱱᱤᱭᱟᱜ ᱠᱟᱛᱷᱟ, ᱩᱱᱤᱭᱟᱜ ᱠᱟᱹᱢᱤ ᱠᱚ ᱠᱟᱹᱢᱤ ᱞᱟᱹᱜᱤᱫ ᱛᱮᱦᱮᱧ ᱫᱷᱟᱹᱵᱤᱡ ᱟᱨ ᱞᱟᱲ ᱪᱟᱲ ᱠᱟᱜ ᱞᱮᱭᱟ, ᱟᱨ ᱟᱯᱮ ᱠᱚᱣᱟᱜ ᱦᱚᱸ ᱠᱚᱭᱡᱚᱝ ᱥᱚᱦᱚᱫ ᱠᱟᱱᱟ᱾ ᱛᱚᱵᱮ ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱪᱮᱫ ᱞᱮᱠᱟ ᱛᱟᱲᱟᱢ ᱦᱩᱭᱩᱜᱼᱟ, ᱪᱮᱫ ᱠᱚ ᱪᱮᱫ ᱠᱚ ᱛᱮᱦᱮᱧ ᱵᱤᱥᱮᱥ ᱫᱚ ᱟᱵᱚ ᱫᱤᱥᱟᱹ ᱫᱚᱦᱚᱭ ᱦᱩᱭᱩᱜ ᱛᱟᱵᱚᱱᱟ, ᱡᱮ ᱠᱤ ᱱᱚᱣᱟ ᱦᱚᱨ ᱨᱮ ᱛᱟᱲᱟᱢ ᱨᱮ ᱟᱢ ᱫᱤᱥᱟᱹ ᱟᱹᱰᱤ ᱡᱟᱹᱨᱩᱲ ᱠᱟᱱᱟ᱾ ᱛᱚᱵᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ, ᱟᱨ ᱡᱮᱢᱚᱱ ᱚᱱᱟ ᱠᱚ ᱦᱚᱛᱮ ᱛᱮ ᱟᱢ ᱤᱥᱚᱨᱟᱜ ᱠᱟᱛᱷᱟ ᱠᱚ ᱫᱤᱱᱟᱹᱢ ᱫᱤᱱᱮᱢ ᱧᱟᱢ, ᱟᱨ ᱚᱱᱟ ᱧᱟᱢ ᱠᱟᱛᱮ ᱟᱢ ᱦᱚᱸᱢ ᱵᱟᱰᱟᱭ ᱫᱟᱲᱮᱭᱟᱜ ᱤᱥᱚᱨᱟᱜ ᱜᱩᱱ ᱠᱚ, ᱤᱥᱚᱨᱟᱜ ᱠᱟᱹᱢᱤ ᱠᱚ, ᱥᱮ ᱤᱥᱚᱨᱟᱜ ᱫᱟᱭᱟ ᱟᱢ ᱞᱟᱹᱜᱤᱫ ᱛᱤᱱᱟᱹᱜ ᱢᱮᱱᱟᱜᱼᱟ, ᱚᱱᱟ ᱠᱚ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱟᱵᱚ ᱱᱩᱱ ᱢᱟᱨᱟᱝ ᱫᱷᱟᱹᱨᱛᱤ ᱨᱮ ᱢᱮᱱᱟᱜ ᱵᱚᱱᱟ, ᱟᱨ ᱢᱤᱫᱴᱤᱡ ᱵᱟᱵᱟᱧᱪᱟᱣᱤᱡ ᱤᱥᱚᱨ ᱵᱚᱱ ᱯᱟᱸᱡᱟᱣ ᱠᱟᱫᱮᱭᱟ, ᱟᱨ ᱩᱱᱤ ᱵᱟᱵᱟᱧᱪᱟᱣᱤᱡ ᱤᱥᱚᱨ ᱫᱚ ᱟᱵᱚ ᱞᱟᱹᱜᱤᱫ ᱡᱤᱣᱤᱭ ᱮᱢ ᱠᱟᱜᱼᱟ, ᱟᱨ ᱠᱨᱩᱥ ᱠᱟᱴ ᱨᱮ ᱡᱤᱣᱤᱭ ᱟᱞᱟᱭ ᱠᱮᱫᱟ, ᱟᱨ ᱟᱵᱚ ᱚᱠᱟ ᱵᱚᱱ ᱠᱟᱹᱭ ᱞᱮᱫ, ᱚᱱᱟ ᱠᱟᱹᱭ ᱨᱮᱭᱟᱜ ᱤᱠᱟᱹ ᱫᱚ ᱩᱱᱤᱭᱟᱜ ᱢᱟᱭᱟᱝ ᱮᱢ ᱠᱟᱛᱮ ᱜᱮᱵᱚᱱ ᱧᱟᱢ ᱠᱟᱜᱼᱟ᱾ ᱛᱮᱦᱮᱧ ᱥᱚᱛᱚᱱᱛᱨᱚ ᱡᱤᱭᱚᱱ, ᱢᱮᱛᱟᱜ ᱢᱮ ᱥᱟᱹᱫᱷᱤᱱ ᱟᱠᱟᱱ ᱡᱤᱭᱚᱱ ᱵᱚᱱ ᱧᱟᱢ ᱠᱟᱜᱼᱟ᱾ ᱡᱮᱢᱚᱱ ᱟᱨ ᱜᱩᱞᱟᱢ ᱨᱮᱭᱟᱜ ᱚᱵᱚᱥᱛᱟ ᱨᱮ ᱟᱞᱚ ᱵᱚᱱ ᱦᱩᱭᱩᱜ, ᱡᱮᱢᱚᱱ ᱟᱨ ᱜᱩᱞᱟᱢ ᱨᱮᱭᱟᱜ ᱡᱤᱭᱚᱱ ᱫᱚ ᱟᱞᱚ ᱦᱩᱭᱩᱜ ᱛᱟᱵᱚᱱ᱾ ᱛᱚᱵᱮ ᱱᱚᱣᱟ ᱥᱟᱹᱫᱷᱤᱱ ᱚᱠᱟ ᱵᱚᱱ ᱧᱟᱢ ᱠᱟᱜ, ᱱᱚᱣᱟ ᱨᱮᱫᱚ ᱪᱮᱫ ᱪᱤᱠᱟ ᱦᱩᱭᱩᱜᱼᱟ? ᱨᱮᱜᱩᱞᱟᱨ ᱤᱥᱚᱨᱟᱜ ᱠᱟᱛᱷᱟ ᱨᱮ ᱛᱟᱲᱟᱢ ᱦᱩᱭᱩᱜᱼᱟ, ᱤᱥᱚᱨᱟᱜ ᱠᱟᱛᱷᱟ ᱨᱮ ᱢᱚᱱᱮ ᱡᱚᱝ ᱦᱩᱭᱩᱜᱼᱟ, ᱤᱥᱚᱨ ᱵᱟᱵᱚᱫ ᱛᱮ ᱦᱩᱫᱤᱥ ᱦᱩᱭᱩᱜᱼᱟ, ᱩᱱᱤᱭᱟᱜ ᱦᱩᱠᱩᱢ ᱥᱮᱫ ᱞᱮᱠᱟᱛᱮ, ᱩᱱᱤᱭᱟᱜ ᱟᱹᱱ ᱥᱮᱫ ᱞᱮᱠᱟᱛᱮ ᱚᱠᱟ ᱦᱚᱨ ᱨᱮ ᱛᱟᱲᱟᱢ ᱞᱟᱹᱜᱤᱫ ᱛᱮᱦᱮᱧ ᱟᱢ ᱩᱥᱠᱩᱨᱟᱜ ᱮᱢ ᱧᱟᱢ ᱮᱫᱟ, ᱚᱱᱟ ᱦᱚᱨ ᱛᱮᱜᱮ ᱛᱟᱲᱟᱢ ᱦᱩᱭᱩᱜᱼᱟ᱾ ᱪᱮᱫᱟᱜ ᱛᱮ ᱱᱩᱱ ᱢᱟᱨᱟᱝ ᱫᱷᱟᱹᱨᱛᱤ ᱨᱮ ᱛᱮᱦᱮᱧ ᱢᱤᱫᱴᱤᱡ ᱢᱟᱱᱣᱟ ᱨᱮ ᱡᱩᱫᱤ ᱧᱮᱞ ᱦᱩᱭ ᱞᱮᱱ ᱠᱷᱟᱡ, ᱪᱮᱫ ᱠᱚᱪᱚ ᱩᱱᱤ ᱫᱚ ᱦᱩᱫᱤᱥᱮᱫ ᱜᱮᱭᱟ᱾ ᱚᱲᱟᱜ ᱨᱮᱭᱟᱜ ᱠᱟᱹᱢᱤ ᱠᱷᱟᱡ, ᱚᱱᱟ ᱥᱟᱶ ᱥᱟᱶᱛᱮ ᱟᱭᱢᱟ ᱨᱚᱠᱚᱢᱟᱜ ᱦᱩᱫᱤᱥ ᱠᱚ ᱦᱮᱡ ᱮᱭᱟ᱾ ᱡᱩᱫᱤ ᱢᱤᱫᱴᱮᱡ ᱜᱟᱛᱮ ᱠᱚ ᱟᱡ ᱨᱮᱱ ᱜᱟᱛᱮ ᱛᱩᱞᱩᱡ ᱮ ᱥᱮᱱ ᱞᱮᱱ ᱠᱷᱟᱡ ᱟᱨ ᱚᱱᱛᱮ ᱠᱷᱚᱡ ᱦᱮᱡ ᱮᱱᱟ, ᱚᱲᱟᱜ ᱨᱮᱭᱟᱜ ᱠᱟᱹᱢᱤᱭᱟ, ᱛᱚᱵᱮ ᱩᱱᱤ ᱜᱟᱛᱮ ᱛᱩᱞᱩᱡ ᱮ ᱥᱮᱱ ᱞᱮᱱ, ᱚᱱᱟ ᱵᱟᱵᱚᱛ ᱨᱮ ᱩᱱᱤ ᱦᱩᱫᱤᱥᱟ, ᱚ, ᱱᱚᱸᱰᱮᱧ ᱪᱟᱞᱟᱣ ᱞᱮᱱᱟ, ᱚ, ᱚᱸᱰᱮ ᱠᱷᱚᱡ ᱥᱮᱱ ᱠᱟᱛᱮ ᱦᱟᱸᱰᱮ ᱞᱤᱧ ᱪᱟᱞᱟᱣ ᱮᱱᱟ, ᱚᱸᱰᱮ ᱚᱱᱟ ᱞᱤᱧ ᱡᱚᱢ ᱠᱮᱫᱟ, ᱚᱸᱰᱮ ᱤᱧ ᱨᱮᱱ ᱜᱟᱛᱮ ᱱᱚᱣᱟᱭ ᱨᱚᱲ ᱮᱫᱟ, ᱚᱱᱠᱟ ᱞᱮᱠᱟᱱ ᱟᱭᱢᱟ ᱩᱛᱟᱹᱨ ᱦᱩᱫᱤᱥ ᱠᱚ ᱦᱤᱡᱩᱜᱼᱟ᱾ ᱟᱨ ᱡᱩᱫᱤ ᱟᱡ ᱨᱮᱱ ᱜᱟᱛᱮ ᱵᱟᱹᱲᱤᱡ ᱨᱚᱨᱚᱲᱤᱡ ᱠᱟᱱᱟᱭ, ᱥᱮ ᱵᱟᱹᱲᱤᱡ ᱴᱷᱟᱹᱭ ᱪᱟᱞᱟᱜ ᱠᱟᱱᱟᱭ, ᱥᱮ ᱵᱟᱹᱲᱤᱡ ᱡᱤᱱᱤᱥ ᱠᱚ ᱡᱚᱢᱮᱫ ᱠᱟᱱᱟᱭ, ᱛᱚᱵᱮ ᱚᱱᱟ ᱠᱚ ᱱᱩᱭ ᱚᱠᱚᱭ ᱫᱚ ᱢᱚᱡᱽ ᱦᱚᱲ ᱠᱟᱱᱟᱭ, ᱱᱩᱭ ᱚᱠᱚᱭ ᱫᱚ ᱩᱱᱤ ᱛᱩᱞᱩᱡ ᱮ ᱪᱟᱞᱟᱣ ᱞᱮᱱ, ᱩᱱᱤ ᱫᱚ ᱚᱱᱟᱭ ᱦᱩᱫᱤᱥᱟ, ᱚ, ᱱᱩᱭ ᱫᱚ ᱱᱚᱣᱟᱭ ᱡᱚᱢ ᱫᱟ, ᱤᱧ ᱨᱮᱱ ᱜᱟᱛᱮ ᱱᱚᱣᱟᱭ ᱨᱚᱲ ᱫᱟ᱾ ᱛᱚᱵᱮ ᱵᱟᱹᱭ ᱵᱟᱹᱭ ᱛᱮ ᱥᱟᱝᱥᱟᱨᱤᱠ ᱥᱮᱫ ᱞᱮᱠᱟᱛᱮ, ᱢᱤᱫᱴᱮᱱ ᱢᱟᱱᱣᱟ ᱥᱚᱵᱷᱟᱣ ᱥᱮᱫ ᱞᱮᱠᱟᱛᱮ ᱚᱱᱟ ᱟᱫᱚᱛ ᱩᱱᱤ ᱨᱮ ᱦᱤᱡᱩᱜᱼᱟ᱾ ᱚᱱᱟ ᱟᱫᱚᱛ ᱩᱱᱤ ᱨᱮ ᱦᱤᱡᱩᱜᱼᱟ, ᱚ, ᱤᱧ ᱨᱮᱱ ᱜᱟᱛᱮ ᱱᱚᱣᱟ ᱵᱟᱹᱲᱤᱡ ᱮ ᱨᱚᱲ ᱫᱟ, ᱚ, ᱱᱚᱣᱟ ᱵᱟᱹᱲᱤᱡ ᱡᱟᱭᱜᱟ ᱛᱮᱭ ᱪᱟᱞᱟᱜ ᱠᱟᱱᱟ, ᱱᱚᱝᱠᱟᱱᱟᱜ ᱮ ᱡᱚᱢ ᱠᱮᱫᱟ, ᱚᱸᱰᱮᱭ ᱪᱟᱞᱟᱜ ᱠᱟᱱᱟ᱾ ᱟᱫᱚ ᱚᱱᱟ ᱠᱚ ᱪᱟᱹᱞᱤ ᱪᱚᱞᱚᱱ ᱜᱮ ᱱᱩᱭ ᱦᱚᱸ ᱟᱨᱦᱚᱸ ᱨᱩᱣᱟᱹᱲᱚᱜ ᱞᱟᱹᱜᱤᱫ ᱚᱱᱛᱮᱭ ᱠᱩᱨᱩᱢᱩᱴᱩᱭᱟ, ᱨᱩᱣᱟᱹᱲᱚᱜ ᱞᱟᱹᱜᱤᱫ ᱮ ᱠᱩᱨᱩᱢᱩᱴᱩᱭᱟ᱾ ᱚᱱᱟ ᱤᱭᱟᱹᱛᱮ ᱛᱮᱦᱮᱧ ᱟᱵᱚ ᱵᱚᱱ ᱵᱟᱰᱟᱭ ᱠᱟᱜ ᱢᱟ, ᱪᱮᱫ ᱱᱚᱣᱟ ᱠᱷᱚᱡ ᱵᱚᱱ ᱵᱟᱰᱟᱭ ᱫᱟ? ᱵᱚᱞᱮ ᱫᱤᱱᱟᱹᱢ ᱫᱤᱱ ᱢᱟᱱᱣᱟᱣᱟᱜ ᱡᱤᱭᱚᱱ ᱨᱮ, ᱟᱵᱚ ᱠᱚᱣᱟᱜ ᱡᱤᱭᱚᱱ ᱨᱮᱫᱚ ᱢᱤᱫᱴᱤᱡ ᱵᱟᱹᱲᱤᱡᱟᱜ ᱫᱚ, ᱚᱱᱟ ᱜᱟᱛᱮ ᱠᱚ ᱥᱮᱫ ᱞᱮᱠᱟᱛᱮ, ᱥᱟᱝᱜᱟᱛᱤ ᱠᱚ ᱥᱮᱫ ᱞᱮᱠᱟᱛᱮ, ᱚᱱᱟ ᱵᱟᱹᱲᱤᱡᱟᱜ ᱫᱚ ᱢᱟᱸᱰᱨᱟᱣ ᱵᱟᱲᱟᱭ ᱠᱟᱱᱟ᱾ ᱡᱩᱫᱤ ᱚᱱᱛᱮᱢ ᱞᱮᱴᱮᱡ ᱮᱱ ᱠᱷᱟᱡ, ᱟᱢ ᱨᱮᱫᱚ ᱚᱱᱟ ᱵᱟᱹᱲᱤᱡᱟᱜ ᱦᱤᱡᱩᱜᱼᱟ, ᱟᱨ ᱚᱱᱟ ᱵᱟᱹᱲᱤᱡᱟᱜ ᱜᱮᱢ ᱨᱚᱲᱟ ᱥᱮ ᱵᱟᱹᱲᱤᱡᱟᱜ ᱡᱟᱭᱜᱟ ᱛᱮᱢ ᱪᱟᱞᱟᱜᱼᱟ, ᱟᱨ ᱚᱱᱟ ᱵᱟᱹᱲᱤᱡᱟᱜ ᱜᱮᱢ ᱠᱟᱹᱢᱤᱭᱟ᱾ ᱚᱱᱟ ᱤᱭᱟᱹᱛᱮ ᱛᱮᱦᱮᱧ ᱟᱵᱚ ᱱᱚᱣᱟ ᱢᱟᱹᱥᱤᱦᱤ ᱡᱤᱭᱚᱱ ᱨᱮ ᱢᱤᱫᱴᱤᱡ ᱢᱟᱨᱟᱝ ᱟᱜ ᱦᱩᱠᱩᱢ ᱟᱵᱚ ᱵᱚᱱ ᱧᱟᱢ ᱮᱫᱟ᱾ ᱪᱮᱫ? ᱚᱱᱮ ᱟᱛᱢᱟ ᱨᱮᱭᱟᱜ ᱡᱚ ᱠᱚᱫᱚ ᱪᱮᱫ ᱠᱚ ᱠᱟᱱᱟ? ᱡᱤᱣᱤ ᱨᱮᱭᱟᱜ ᱡᱚ ᱛᱮᱦᱮᱧ ᱪᱮᱫ ᱠᱟᱱᱟ ᱟᱨ ᱡᱤᱞ ᱨᱮᱭᱟᱜ ᱡᱚ ᱪᱮᱫ ᱠᱟᱱᱟ? ᱯᱟᱥᱮᱡ ᱮᱴᱟᱜ ᱵᱷᱤᱰᱤᱭᱳ ᱠᱚᱨᱮ ᱤᱧᱤᱧ ᱞᱟᱹᱭ ᱠᱟᱜ ᱵᱚᱱ ᱜᱮᱭᱟ᱾ ᱟᱨ ᱡᱩᱫᱤ ᱚᱱᱟ ᱵᱟᱵᱚᱛ ᱨᱮ ᱵᱟᱵᱚᱱ ᱵᱟᱰᱟᱭ ᱠᱷᱟᱡ, ᱢᱟ ᱤᱧᱟᱹᱜ ᱵᱷᱤᱰᱤᱭᱳ ᱨᱮ ᱧᱮᱞ ᱛᱟᱵᱚᱱ ᱯᱮ, ᱤᱧᱟᱹᱜ ᱱᱚᱣᱟ ᱪᱮᱱᱮᱞ ᱨᱮ ᱵᱷᱤᱡᱤᱴ ᱠᱟᱛᱮ ᱟᱢ ᱧᱮᱞ ᱢᱮ ᱡᱮ ᱠᱤ ᱡᱤᱞ ᱨᱮᱭᱟᱜ ᱡᱚ ᱠᱚ ᱪᱮᱫ ᱠᱟᱱᱟ ᱟᱨ ᱡᱤᱣᱤ ᱨᱮᱭᱟᱜ ᱡᱚ ᱠᱚ ᱪᱮᱫ ᱠᱟᱱᱟ᱾ ᱡᱤᱣᱤ ᱨᱮᱭᱟᱜ ᱡᱚ ᱟᱢ ᱪᱮᱫ ᱞᱮᱠᱟ ᱟᱢᱨᱮ ᱢᱚᱡᱟᱜ ᱜᱩᱱ ᱠᱚᱭ ᱟᱹᱜᱩᱭᱮᱫᱟ᱾ ᱡᱤᱣᱤ ᱨᱮᱭᱟᱜ ᱡᱚ ᱫᱚ ᱟᱢ ᱵᱟᱹᱲᱤᱡ ᱵᱟᱭ ᱨᱚᱲ ᱦᱚᱪᱚᱣᱟᱢᱟ, ᱡᱤᱣᱤ ᱨᱮᱭᱟᱜ ᱡᱚ ᱫᱚ ᱟᱢ ᱵᱟᱹᱲᱤᱡ ᱵᱟᱭ ᱦᱩᱫᱤᱥ ᱦᱚᱪᱚᱣᱟᱢᱟ, ᱡᱤᱣᱤ ᱨᱮᱭᱟᱜ ᱡᱚ ᱛᱮᱫᱚ ᱟᱢ ᱫᱚ ᱵᱟᱹᱲᱤᱡ ᱜᱟᱛᱮ ᱠᱚ ᱛᱩᱞᱩᱡ ᱵᱟᱢ ᱪᱟᱞᱟᱜᱼᱟ, ᱡᱤᱣᱤ ᱨᱮᱭᱟᱜ ᱡᱚ ᱛᱮᱫᱚ ᱟᱢ ᱵᱟᱹᱲᱤᱡ ᱴᱷᱟᱹᱭ ᱨᱮ ᱟᱢ ᱵᱟᱢ ᱪᱟᱞᱟᱜᱼᱟ, ᱡᱤᱣᱤ ᱨᱮᱭᱟᱜ ᱡᱚ ᱛᱮᱫᱚ ᱟᱢ ᱫᱚ ᱞᱟᱞᱚᱪ ᱵᱟᱝ ᱦᱮᱡ ᱟᱢᱟ, ᱟᱨ ᱡᱤᱣᱤ ᱨᱮᱭᱟᱜ ᱡᱚ ᱛᱮᱫᱚ ᱩᱱᱤ ᱜᱟᱛᱮ ᱚᱠᱚᱭ ᱫᱚ ᱩᱱᱤ ᱵᱟᱹᱲᱤᱡ ᱦᱚᱨ ᱥᱮᱫ ᱪᱟᱞᱟᱜ ᱠᱟᱱ ᱟᱨ ᱟᱢᱮ ᱟᱹᱭᱩᱨᱮᱫ ᱢᱮ, ᱩᱱᱤ ᱫᱚᱢ ᱯᱟᱦᱪᱟᱱ ᱫᱟᱲᱮᱣᱟᱭᱟ, ᱩᱱᱤ ᱫᱚᱢ ᱩᱨᱩᱢ ᱫᱟᱲᱮᱣᱟᱭᱟ ᱟᱢ, ᱡᱮ ᱠᱤ ᱱᱩᱭ ᱫᱚ ᱢᱤᱫᱴᱤᱡ ᱵᱟᱹᱲᱤᱡ ᱜᱟᱛᱮ ᱠᱟᱱᱟᱭ ᱟᱨ ᱚᱱᱛᱮ ᱵᱟᱢ ᱪᱟᱞᱟᱜᱼᱟ᱾ ᱪᱮᱫᱟᱜ ᱛᱮ ᱟᱢ ᱫᱚ ᱡᱤᱣᱤ ᱨᱮᱭᱟᱜ ᱡᱚ ᱠᱚ ᱨᱮᱭᱟᱜ ᱜᱩᱱ ᱟᱢ ᱨᱮ ᱢᱮᱱᱟᱜᱼᱟ᱾ ᱟᱨ ᱡᱩᱫᱤ ᱡᱤᱣᱤ ᱨᱮᱭᱟᱜ ᱡᱚ ᱠᱚ ᱥᱮ ᱡᱤᱣᱤ ᱨᱮᱭᱟᱜ ᱡᱚ ᱠᱚ ᱟᱢ ᱨᱮ ᱵᱟᱹᱱᱩᱜ ᱠᱷᱟᱡ, ᱢᱮᱛᱟᱜ ᱢᱮ ᱡᱤᱞ ᱨᱮᱭᱟᱜ ᱠᱚ ᱢᱮᱱᱟᱜᱼᱟ, ᱢᱮᱛᱟᱜ ᱢᱮ ᱞᱟᱞᱚᱪ, ᱠᱩᱢᱵᱽᱲᱩ ᱰᱟᱹᱠᱩ, ᱢᱮᱛᱟᱜ ᱢᱮ ᱞᱟᱴᱜᱷᱟᱴ ᱠᱟᱹᱢᱤ, ᱢᱩᱨᱛᱤ ᱫᱮᱣᱟ ᱥᱮᱣᱟ, ᱟᱨ ᱢᱮᱛᱟᱜ ᱢᱮ ᱠᱩᱢᱵᱽᱲᱩ ᱰᱟᱹᱠᱩ, ᱢᱮᱛᱟᱜ ᱢᱮ ᱞᱟᱞᱚᱪ ᱠᱟᱹᱢᱤ, ᱢᱮᱛᱟᱜ ᱢᱮ ᱚᱱᱠᱟ ᱵᱟᱹᱲᱤᱡᱟᱜ ᱨᱮᱭᱟᱜ ᱛᱤᱱᱟᱹᱜ ᱠᱟᱹᱢᱤ ᱠᱚ ᱧᱟᱢᱚᱜ ᱠᱟᱱᱟ, ᱡᱤᱞ ᱨᱮᱭᱟᱜ ᱡᱚ ᱠᱚ ᱠᱟᱱᱟ᱾ ᱟᱨ ᱚᱱᱟ ᱠᱚ ᱞᱮᱠᱟᱜᱮ ᱮᱠᱮᱱᱮᱢ ᱪᱟᱞᱟᱜ ᱠᱟᱱ ᱠᱷᱟᱡ, ᱟᱢ ᱫᱚ ᱢᱤᱫ ᱜᱷᱟᱹᱲᱤ ᱛᱮ ᱯᱟᱯ ᱠᱟᱹᱢᱤ ᱨᱮᱢ ᱧᱩᱨᱩᱜᱼᱟ, ᱢᱤᱫ ᱜᱷᱟᱹᱲᱤ ᱛᱮ ᱟᱢ ᱫᱚ ᱥᱚᱭᱛᱟᱱᱮ ᱞᱮᱴᱮᱡ ᱢᱮᱭᱟ᱾ ᱟᱨ ᱡᱩᱫᱤ ᱟᱢᱮ ᱞᱮᱴᱮᱡ ᱮᱫ ᱢᱮ ᱠᱷᱟᱡ, ᱥᱚᱭᱛᱟᱱ ᱫᱚ ᱵᱟᱭ ᱟᱲᱟᱜ ᱢᱮᱭᱟ᱾ ᱛᱤᱱ ᱫᱷᱟᱹᱵᱤᱡ ᱢᱤᱫᱴᱮᱡ ᱢᱟᱱᱣᱟᱣᱟᱜ ᱡᱤᱣᱤ ᱱᱚᱣᱟ ᱫᱷᱟᱹᱨᱛᱤ ᱠᱷᱚᱡ ᱵᱟᱭ ᱤᱫᱤ, ᱩᱱ ᱫᱷᱟᱹᱵᱤᱡ ᱯᱤᱪᱷᱟ ᱵᱟᱭ ᱟᱲᱟᱜ ᱮᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱦᱚᱛᱮ ᱛᱮ ᱤᱥᱥᱚᱨ ᱵᱟᱵᱟ ᱟᱢ ᱢᱤᱫᱴᱮᱡ ᱦᱚᱨᱮ ᱩᱫᱩᱜ ᱟᱢ ᱠᱟᱱᱟ ᱥᱮ ᱩᱥᱠᱩᱨᱮ ᱮᱢᱟᱢ ᱠᱟᱱᱟ᱾ ᱟᱢ ᱛᱮᱦᱮᱧ ᱚᱱᱟ ᱡᱤᱣᱤ ᱨᱮᱭᱟᱜ ᱡᱚ ᱠᱚ ᱟᱢ ᱨᱮ ᱛᱮᱦᱮᱧ ᱢᱤᱫᱴᱮᱱ ᱢᱟᱹᱥᱤᱦᱤ ᱦᱚᱨ ᱨᱮ ᱢᱮᱱᱟᱢᱟ, ᱤᱥᱥᱚᱨ ᱫᱮᱣᱟ ᱥᱮᱣᱟ ᱦᱚᱨ ᱨᱮ ᱢᱮᱱᱟᱢᱟ, ᱢᱮᱱᱠᱷᱟᱡ ᱛᱮᱦᱮᱧ ᱟᱥᱠᱮᱛ ᱟᱢ ᱪᱮᱫᱟᱜ ᱮᱢ ᱟᱹᱭᱠᱟᱹᱣ ᱮᱫᱟ? ᱠᱚᱭᱡᱚᱝ ᱛᱮ ᱟᱥᱠᱮᱛ ᱪᱮᱫᱟᱜ ᱮᱢ ᱟᱹᱭᱠᱟᱹᱣ ᱮᱫᱟ? ᱤᱥᱥᱚᱨᱟᱜ ᱠᱟᱛᱷᱟ ᱟᱸᱡᱚᱢ ᱛᱮ ᱟᱥᱠᱮᱛ ᱪᱮᱫᱟᱜ ᱮᱢ ᱟᱹᱭᱠᱟᱹᱣ ᱮᱫᱟ? ᱱᱚᱝᱠᱟᱱᱟᱜ ᱵᱷᱤᱰᱤᱭᱳ ᱧᱮᱞ ᱛᱮ ᱟᱥᱠᱮᱛ ᱪᱮᱫᱟᱜ ᱮᱢ ᱟᱹᱭᱠᱟᱹᱣ ᱮᱫᱟ? ᱡᱩᱫᱤᱢ ᱟᱹᱭᱠᱟᱹᱣᱮᱫ ᱠᱟᱱ ᱠᱷᱟᱡ, ᱟᱢ ᱫᱚ ᱟᱢ ᱨᱮ ᱡᱤᱞ ᱨᱮᱭᱟᱜ ᱜᱩᱱ ᱢᱮᱱᱟᱜᱼᱟ᱾ ᱟᱢ ᱫᱚ ᱛᱮᱦᱮᱧ ᱚᱱᱠᱟᱱᱤᱡ ᱠᱟᱱᱟᱢ, ᱚᱠᱟ ᱯᱟᱹᱪᱨᱤ ᱫᱚ, ᱚᱠᱟ ᱱᱟᱜᱟᱨᱦᱟ ᱨᱮᱭᱟᱜ ᱯᱟᱹᱪᱨᱤ ᱫᱚ ᱨᱟᱹᱯᱩᱫ ᱟᱠᱟᱱ, ᱢᱤᱫ ᱜᱷᱟᱹᱲᱤ ᱛᱮ ᱫᱩᱥᱢᱟᱱ ᱠᱚᱠᱚ ᱵᱚᱞᱚᱜ ᱠᱟᱱᱟ, ᱵᱟᱹᱭᱨᱤ ᱠᱚᱠᱚ ᱵᱚᱞᱚᱜ ᱠᱟᱱᱟ, ᱟᱨ ᱢᱤᱫ ᱜᱷᱟᱹᱲᱤ ᱛᱮᱠᱚ ᱮᱴᱮᱠ ᱮᱫᱟ ᱚᱸᱰᱮ ᱫᱚ᱾ ᱛᱮᱦᱮᱧ ᱟᱢ ᱚᱱᱛᱚᱨ ᱟᱛᱢᱟ ᱠᱷᱚᱡ ᱦᱩᱫᱤᱥ ᱢᱮ, ᱡᱤᱞ ᱨᱮᱭᱟᱜ ᱡᱚ ᱠᱚ ᱛᱮᱦᱮᱧ ᱟᱢ ᱠᱷᱚᱡ ᱡᱮᱢᱚᱱ ᱪᱟᱵᱟᱜ ᱢᱟ, ᱟᱨ ᱡᱤᱣᱤ ᱨᱮᱭᱟᱜ ᱡᱚ ᱠᱚ ᱟᱢ ᱨᱮ ᱛᱟᱦᱮᱱ᱾ ᱡᱩᱫᱤ ᱡᱤᱣᱤ ᱨᱮᱭᱟᱜ ᱡᱚ ᱠᱚ ᱦᱟᱢᱮᱥᱟ ᱮᱵᱮᱞᱮᱵᱮᱞ ᱟᱢ ᱨᱮ ᱛᱟᱦᱮᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱛᱚᱵᱮ ᱟᱢ ᱫᱚ ᱚᱱᱟ ᱵᱟᱹᱲᱤᱡ ᱠᱟᱹᱢᱤ ᱥᱮᱫ ᱮᱠᱫᱚᱢ ᱛᱮᱜᱮ ᱵᱟᱢ ᱪᱟᱞᱟᱜᱼᱟ᱾ ᱚᱱᱟ ᱤᱭᱟᱹᱛᱮ ᱛᱮᱦᱮᱧ ᱡᱟᱣ ᱜᱷᱟᱹᱲᱤᱡ ᱟᱢ ᱱᱚᱣᱟ ᱵᱟᱵᱚᱛ ᱨᱮᱜᱮ ᱦᱩᱫᱤᱥ ᱦᱩᱭᱩᱜ ᱛᱟᱢᱟ᱾ ᱮᱱᱛᱮᱫ ᱦᱩᱫᱤᱥ ᱠᱚᱢᱟ ᱟᱭᱢᱟ ᱩᱛᱟᱹᱨ ᱪᱮᱫ ᱠᱚᱪᱚᱢ ᱦᱩᱫᱤᱥᱟ, ᱯᱚᱭᱥᱟ ᱴᱟᱠᱟ ᱪᱤᱠᱟᱛᱮ ᱦᱩᱭᱩᱜ ᱛᱤᱧᱟᱹ, ᱪᱤᱠᱟᱛᱮ ᱦᱟᱱᱠᱟᱱᱟᱜ ᱡᱚᱢᱤᱧ ᱧᱟᱢᱟ, ᱪᱤᱠᱟᱛᱮ ᱱᱚᱝᱠᱟᱱᱟᱜ ᱜᱟᱹᱰᱤ ᱨᱮᱧ ᱫᱮᱡᱚᱜᱼᱟ, ᱪᱤᱠᱟᱛᱮ ᱱᱚᱣᱟ ᱴᱷᱟᱹᱭᱤᱧ ᱪᱟᱞᱟᱜᱼᱟ, ᱪᱤᱠᱟᱛᱮ ᱱᱤᱱ ᱢᱟᱨᱟᱝ ᱦᱚᱲᱤᱧ ᱦᱩᱭᱩᱜᱼᱟ, ᱱᱚᱝᱠᱟ ᱞᱮᱠᱟᱱᱟᱜ ᱟᱭᱢᱟ ᱩᱛᱟᱹᱨ ᱫᱮᱱᱮ ᱵᱟᱱᱟᱨ ᱞᱟᱦᱟ ᱛᱟᱭᱱᱚᱢ ᱟᱭᱢᱟ ᱦᱩᱫᱤᱥ ᱠᱚ ᱟᱢ ᱨᱮ ᱦᱤᱡᱩᱜᱼᱟ᱾ ᱢᱮᱱᱠᱷᱟᱡ ᱛᱮᱦᱮᱧ ᱡᱟᱣ ᱜᱷᱟᱹᱲᱤᱡ ᱜᱮ ᱟᱢ ᱦᱩᱫᱤᱥ ᱦᱩᱭᱩᱜ ᱛᱟᱢᱟ, ᱡᱤᱣᱤ ᱨᱮᱭᱟᱜ ᱡᱚ ᱠᱚ ᱤᱧ ᱨᱮ ᱡᱮᱢᱚᱱ ᱛᱟᱦᱮᱱ, ᱡᱤᱣᱤ ᱨᱮᱭᱟᱜ ᱡᱚ ᱠᱚ ᱤᱥᱥᱚᱨ ᱵᱟᱵᱟ ᱤᱧ ᱤᱢᱟᱹᱧ ᱢᱮ᱾ ᱤᱧ ᱫᱚ ᱱᱤᱡᱚᱨ ᱜᱤᱫᱽᱨᱟᱹ ᱠᱟᱹᱱᱟᱹᱧ, ᱤᱧ ᱫᱚ ᱵᱟᱹᱯᱩᱲᱤᱡ ᱜᱤᱫᱽᱨᱟᱹ ᱠᱟᱹᱱᱟᱹᱧ, ᱡᱤᱣᱤ ᱨᱮᱭᱟᱜ ᱡᱚ ᱠᱚ ᱡᱮᱢᱚᱱ ᱤᱧ ᱨᱮ ᱢᱚᱡᱩᱫ ᱛᱟᱦᱮᱱ, ᱡᱮᱢᱚᱱ ᱤᱧ ᱟᱢᱟᱜ ᱦᱚᱨ ᱛᱮ ᱢᱚᱡᱽ ᱛᱮᱧ ᱛᱟᱲᱟᱢ ᱫᱟᱲᱮᱭᱟᱜ᱾ ᱤᱥᱥᱚᱨ ᱥᱟᱢᱟᱝ ᱨᱮ ᱱᱚᱝᱠᱟᱱ ᱱᱤᱫᱷᱟᱹᱱ ᱦᱩᱫᱤᱥᱟᱱ ᱟᱢ ᱦᱩᱭᱩᱜ ᱢᱮ, ᱛᱚᱵᱮ ᱤᱥᱥᱚᱨ ᱚᱱᱟ ᱦᱚᱨ ᱨᱮ ᱞᱟᱦᱟᱜ ᱞᱟᱹᱜᱤᱫ ᱟᱢᱮ ᱜᱚᱲᱚ ᱟᱢᱟ᱾ ᱪᱮᱫ ᱞᱮᱠᱟ ᱥᱚᱥᱛᱚᱨ ᱨᱮᱵᱚᱱ ᱧᱮᱞ ᱮᱫᱟ, ᱤᱥᱚᱨ ᱴᱷᱮᱡ ᱛᱤᱱᱟᱹᱜ ᱠᱚ ᱱᱮᱦᱚᱨ ᱞᱮᱱᱟ, ᱤᱥᱚᱨ ᱴᱷᱮᱡ ᱛᱤᱱᱟᱹᱜ ᱠᱚ ᱨᱟᱜ ᱞᱮᱫᱟ, ᱩᱱᱠᱩ ᱩᱱᱤ ᱴᱷᱮᱡ ᱛᱮᱦᱮᱧ ᱛᱤᱱᱟᱹᱜ ᱛᱤ ᱠᱚ ᱞᱟᱦᱟ ᱞᱮᱫᱟ, ᱡᱚᱛᱚ ᱫᱚᱭ ᱫᱟᱭᱟᱣᱟᱜ ᱠᱚᱣᱟ, ᱡᱚᱛᱚ ᱫᱚᱭ ᱟᱹᱭᱩᱨ ᱠᱮᱫ ᱠᱚᱣᱟ, ᱡᱚᱛᱚ ᱫᱚ ᱩᱱᱠᱩᱣᱟᱜ ᱟᱥ ᱮ ᱯᱩᱨᱟᱹᱣ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱛᱮᱦᱮᱧ ᱟᱢ ᱱᱚᱝᱠᱟᱱᱟᱜ ᱪᱟᱹᱞᱤ ᱪᱚᱞᱚᱱ ᱠᱚᱢ ᱟᱯᱱᱟᱨᱮᱫ ᱠᱟᱱ ᱠᱷᱟᱡ, ᱥᱟᱹᱨᱤ ᱥᱟᱹᱨᱤ ᱜᱮ ᱟᱢᱮᱢ ᱞᱟᱹᱭ ᱦᱚᱪᱚᱜ ᱠᱟᱱᱟ, ᱤᱥᱚᱨᱟᱜ ᱫᱟᱭᱟ ᱟᱨ ᱵᱷᱚᱨ ᱫᱚ ᱟᱢ ᱞᱟᱹᱜᱤᱫ ᱠᱚᱢ ᱫᱚ ᱵᱟᱝ ᱦᱩᱭᱩᱜᱼᱟ, ᱟᱹᱰᱤ ᱵᱟᱹᱲᱛᱤ ᱵᱷᱚᱨ ᱟᱨ ᱥᱟᱹᱦᱤ ᱠᱚ ᱟᱢᱮ ᱮᱢᱟᱢᱟ ᱟᱨ ᱟᱢᱮ ᱟᱹᱭᱩᱨ ᱢᱮᱭᱟ ᱟᱨ ᱩᱱᱤᱭᱟᱜ ᱫᱟᱭᱟ ᱡᱟᱣ ᱜᱷᱟᱹᱲᱤᱡ ᱟᱢᱟᱜ ᱡᱤᱭᱚᱱ ᱨᱮ ᱛᱟᱦᱮᱱᱟ᱾ ᱢᱟ ᱤᱥᱚᱨ ᱟᱭᱟᱜ ᱠᱟᱛᱷᱟ ᱥᱮᱫ ᱞᱮᱠᱟᱛᱮ ᱟᱨ ᱟᱢᱟᱜ ᱵᱤᱥᱣᱟᱹᱥ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨ ᱟᱯᱮ ᱡᱚᱛᱚᱭ ᱫᱟᱭᱟᱣ ᱯᱮ ᱢᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱨ ᱢᱤᱫ ᱫᱚᱢ ᱦᱩᱫᱤᱥ ᱫᱟᱲᱮ ᱠᱟᱣᱫᱟ, ᱥᱮ ᱛᱮᱦᱮᱧ ᱠᱷᱚᱡ ᱡᱟᱣᱜᱮ ᱟᱢᱮᱢ ᱦᱩᱫᱤᱥᱟ ᱡᱤᱣᱤ ᱨᱮᱭᱟᱜ ᱡᱚ ᱠᱚ ᱡᱮᱢᱚᱱ ᱟᱢ ᱨᱮ ᱛᱟᱦᱮᱱ, ᱟᱨ ᱡᱤᱞ ᱨᱮᱭᱟᱜ ᱚᱠᱟ ᱡᱚ ᱠᱚ ᱦᱮᱱᱟᱜ, ᱜᱩᱱ ᱠᱚ ᱢᱮᱱᱟᱜ, ᱚᱱᱟ ᱠᱚᱫᱚ ᱟᱢ ᱠᱷᱚᱡ ᱡᱮᱢᱚᱱ ᱪᱟᱵᱟᱜ᱾ ᱟᱨ ᱩᱱᱤ ᱤᱥᱚᱨ ᱵᱟᱵᱚᱫ ᱨᱮ ᱡᱟᱣ ᱜᱷᱟᱹᱲᱤᱡ ᱦᱩᱫᱤᱥ ᱟᱨᱮᱢ ᱜᱟᱱᱰᱚᱱᱟ᱾ ᱩᱱᱤᱭᱟᱜ ᱠᱟᱛᱷᱟ ᱛᱮᱦᱮᱧ ᱚᱠᱟ ᱫᱚ ᱠᱟᱹᱞᱤᱥᱤᱭᱟᱹ ᱨᱮᱵᱚᱱ ᱟᱸᱡᱚᱢᱮᱫ ᱠᱟᱱ, ᱚᱠᱟ ᱫᱚ ᱩᱱᱤ ᱨᱮᱱ ᱜᱩᱛᱤ ᱜᱩᱞᱟᱢ ᱠᱚ ᱦᱚᱛᱮ ᱛᱮᱵᱚᱱ ᱟᱸᱡᱚᱢᱮᱫ ᱠᱟᱱ, ᱚᱱᱟ ᱠᱟᱛᱷᱟ ᱡᱟᱣᱜᱮᱢ ᱫᱤᱥᱟᱹᱭᱟ ᱟᱨ ᱚᱱᱠᱟᱢ ᱛᱟᱲᱟᱢᱟ, ᱚᱱᱠᱟᱢ ᱠᱩᱨᱩᱢᱩᱴᱩᱭᱟ᱾ ᱮᱱᱛᱮᱫ ᱱᱤᱡᱮᱨ ᱡᱤᱭᱚᱱ ᱠᱟᱱ ᱜᱮᱭᱟ, ᱢᱮᱱᱠᱷᱟᱱ ᱚᱱᱟ ᱨᱮᱭᱟᱜ ᱦᱚᱨ ᱨᱮ ᱛᱟᱲᱟᱢ ᱞᱟᱹᱜᱤᱫ ᱟᱢᱮᱢ ᱠᱩᱨᱩᱢᱩᱴᱩᱭᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱞᱮᱭᱟᱜ ᱱᱚᱣᱟ ᱠᱚᱭᱡᱚᱝ ᱴᱤᱢ, ᱢᱮᱛᱟᱜ ᱢᱮ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ, ᱡᱮᱢᱚᱱ ᱤᱥᱚᱨᱟᱜ ᱠᱟᱛᱷᱟ ᱠᱚ ᱡᱟᱣᱜᱮᱢ ᱧᱟᱢ ᱤᱫᱤ, ᱩᱥᱠᱩᱨ ᱠᱟᱛᱷᱟ ᱠᱚ ᱡᱟᱣᱜᱮᱢ ᱧᱟᱢ ᱤᱫᱤ, ᱟᱨ ᱟᱢ ᱞᱟᱹᱜᱤᱫ ᱞᱮ ᱠᱚᱭᱡᱚᱝ ᱫᱟᱲᱮᱭᱟᱜ᱾ ᱚᱱᱟ ᱤᱭᱟᱹᱛᱮ ᱱᱚᱣᱟ ᱪᱮᱱᱮᱞ ᱢᱟ ᱥᱟᱵᱥᱠᱨᱟᱭᱤᱵ ᱫᱚᱦᱚ ᱠᱟᱜ ᱢᱮ᱾ ᱟᱨ ᱱᱚᱣᱟ ᱵᱷᱤᱰᱤᱭᱳ ᱟᱢᱨᱮᱱ ᱜᱟᱛᱮ ᱯᱮᱲᱟ ᱠᱚ, ᱛᱮᱦᱮᱧ ᱫᱚ ᱚᱠᱚᱭ ᱯᱨᱚᱵᱷᱩ ᱡᱤᱥᱩ ᱢᱟᱹᱥᱤ ᱠᱷᱚᱡ ᱟᱹᱰᱤ ᱠᱚ ᱥᱟᱺᱜᱤᱧ ᱜᱮ, ᱵᱟᱠᱚ ᱵᱟᱰᱟᱭᱟ, ᱤᱥᱚᱨᱟᱜ ᱠᱟᱛᱷᱟ ᱠᱚ ᱵᱟᱠᱚ ᱵᱟᱰᱟᱭᱟ, ᱢᱤᱫᱴᱮᱡ ᱠᱟᱹᱭ ᱨᱮᱭᱟᱜ ᱤᱠᱟᱹ ᱪᱮᱫ ᱞᱮᱠᱟ ᱦᱩᱭᱩᱜ ᱠᱟᱱᱟ ᱵᱟᱠᱚ ᱵᱟᱰᱟᱭᱟ, ᱡᱟᱭᱡᱩᱜᱽ ᱡᱤᱭᱚᱱ ᱪᱮᱫ ᱞᱮᱠᱟᱛᱮ ᱟᱢᱮᱢ ᱥᱮᱱ ᱫᱟᱲᱮᱭᱟᱜᱼᱟ ᱥᱮ ᱚᱱᱟ ᱴᱷᱟᱹᱭ ᱟᱨ ᱡᱟᱭᱜᱟ ᱨᱮ ᱪᱮᱫ ᱞᱮᱠᱟᱛᱮ ᱯᱨᱚᱵᱮᱥᱮᱢ ᱧᱟᱢᱟ, ᱥᱩᱞᱩᱠ ᱟᱨ ᱨᱟᱹᱥᱠᱟᱹ ᱫᱚ ᱚᱠᱟᱨᱮ ᱧᱟᱢᱚᱜ ᱠᱟᱱᱟ, ᱡᱮᱢᱚᱱ ᱩᱱᱠᱩ ᱦᱚᱸᱠᱚ ᱵᱟᱰᱟᱭ᱾ ᱚᱱᱟ ᱤᱭᱟᱹᱛᱮ ᱱᱚᱣᱟ ᱵᱷᱤᱰᱤᱭᱳ ᱢᱟ ᱩᱱᱠᱩ ᱥᱮᱭᱟᱨ ᱠᱚᱢᱮ, ᱩᱱᱠᱩ ᱡᱮᱢᱚᱱ ᱠᱚ ᱵᱟᱰᱟᱭ ᱫᱟᱲᱮᱭᱟᱜ᱾ ᱟᱨ ᱢᱤᱫᱴᱮᱡ ᱤᱥᱚᱨᱟᱜ ᱢᱚᱡᱽ ᱠᱟᱹᱢᱤ ᱨᱮᱱ ᱵᱷᱟᱹᱜᱤᱫᱟᱹᱨᱤ, ᱤᱥᱚᱨᱟᱜ ᱢᱚᱡᱽ ᱠᱟᱹᱢᱤ, ᱤᱥᱚᱨᱟᱜ ᱠᱟᱛᱷᱟ ᱯᱟᱥᱱᱟᱣ ᱨᱮᱱ ᱢᱤᱫᱴᱮᱱ ᱥᱟᱵ ᱫᱟᱜ ᱥᱮ ᱢᱤᱫᱴᱮᱱ ᱜᱚᱲᱚᱭᱤᱡ, ᱢᱤᱫᱴᱮᱡ ᱩᱱᱤᱭᱟᱜ ᱠᱟᱛᱷᱟ ᱯᱟᱥᱱᱟᱣᱤᱡ ᱡᱮᱢᱚᱱ ᱟᱢ ᱦᱚᱸᱢ ᱦᱩᱭᱩᱜ᱾ ᱟᱨ ᱤᱥᱚᱨ ᱥᱮᱫ ᱠᱷᱚᱡ ᱚᱠᱟ ᱵᱷᱚᱨ ᱟᱨ ᱥᱟᱹᱦᱟᱹᱭ ᱠᱟᱱ ᱟᱡ ᱨᱮᱱ ᱜᱩᱛᱤ ᱠᱚ ᱞᱟᱹᱜᱤᱫ, ᱟᱭᱟᱜ ᱠᱟᱛᱷᱟ ᱚᱠᱚᱭ ᱠᱚ ᱯᱟᱥᱱᱟᱣᱮᱫ, ᱩᱱᱠᱩ ᱞᱟᱹᱜᱤᱫ ᱚᱠᱟ ᱵᱷᱚᱨ ᱟᱨ ᱥᱟᱹᱦᱟᱹᱭ ᱢᱮᱱᱟᱜ, ᱚᱱᱟ ᱡᱮᱢᱚᱱ ᱟᱢ ᱦᱚᱸᱢ ᱧᱟᱢ᱾ ᱪᱮᱫᱟᱜ ᱛᱮ ᱤᱥᱚᱨᱟᱜ ᱠᱟᱛᱷᱟ ᱛᱮᱦᱮᱧ ᱟᱢᱮᱢ ᱯᱟᱥᱱᱟᱣ ᱮᱫᱟ᱾ ᱚᱱᱟ ᱤᱭᱟᱹᱛᱮ ᱢᱟ ᱛᱮᱦᱮᱧ ᱠᱷᱚᱡ ᱜᱮ ᱫᱟᱹᱭᱤᱠ ᱵᱟᱰᱟᱭ ᱢᱮ ᱟᱨ ᱩᱱᱤᱭᱟᱜ ᱠᱟᱛᱷᱟ ᱠᱚ ᱯᱟᱥᱱᱟᱣ ᱢᱮ, ᱡᱮᱢᱚᱱ ᱵᱷᱚᱨ ᱟᱨᱮ ᱥᱟᱹᱦᱟᱹᱭᱟᱢ ᱢᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ᱾